ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱛᱮᱦᱮᱧ ᱫᱚ ᱫᱚᱢᱮ ᱡᱳᱨ ᱜᱮ ᱥᱤᱛᱩᱝ ᱠᱟᱫᱟᱭ᱾ ᱚᱲᱟᱜ ᱵᱷᱤᱛᱨᱤ ᱨᱮ ᱜᱤᱛᱤᱡ ᱠᱟᱱᱟᱞᱤᱧ ᱯᱟᱝᱠᱷᱟ ᱪᱟᱹᱞᱩ ᱠᱟᱛᱮ ᱨᱮᱦᱚᱸ, ᱢᱟᱱᱮ ᱵᱟᱵᱟ ᱪᱮᱫ ᱞᱮᱠᱟᱭ ᱩᱫᱽᱜᱟᱹᱨ ᱠᱟᱱᱟ, ᱜᱚᱴᱟ ᱵᱚᱦᱚᱜ ᱩᱫᱽᱜᱟᱹᱨ ᱠᱟᱱᱟ, ᱢᱩ ᱦᱚᱸᱭ ᱩᱫᱽᱜᱟᱹᱨ ᱠᱟᱱᱟ᱾ ᱥᱟᱨᱟᱫᱤᱱ ᱛᱚ ᱱᱩᱭ ᱫᱚ ᱵᱮᱸᱜᱮᱫ ᱛᱟᱦᱮᱸ ᱞᱮᱠᱟ ᱯᱷᱟᱸᱫᱟ ᱵᱟᱲᱟᱭᱟᱭ, ᱠᱷᱮᱞ ᱵᱟᱲᱟᱭᱟᱭ, ᱳᱭ ᱡᱚᱱᱱᱚ ᱫᱚᱢᱮ ᱩᱫᱽᱜᱟᱹᱨᱚᱜ ᱠᱟᱱᱟᱭ᱾ ᱢᱟᱱᱮ ᱮᱛᱚ ᱡᱳᱨ ᱥᱤᱛᱩᱝ ᱠᱟᱱᱟ, ᱯᱟᱝᱠᱷᱟ ᱦᱚᱭ ᱦᱚᱸ ᱵᱟᱝ ᱞᱟᱜᱟᱜ ᱠᱟᱱᱟ᱾ ᱡᱩᱫᱤ ᱵᱟᱭᱨᱮ ᱪᱟᱞᱟᱣ ᱠᱟᱛᱮ, ᱵᱟᱭᱨᱮ ᱥᱮᱫ ᱠᱷᱚᱱ ᱦᱮᱡ ᱠᱟᱛᱮ ᱚᱲᱟᱜ ᱮᱢ ᱵᱚᱞᱚᱱᱟ ᱵᱟᱝ, ᱚᱱᱟ ᱢᱟᱱᱮ ᱢᱤᱫ ᱜᱷᱟᱹᱲᱤ ᱛᱮᱫᱚ ᱚᱱᱟ ᱯᱟᱝᱠᱷᱟ ᱦᱚᱭ ᱦᱚᱸ ᱦᱚᱲᱢᱚ ᱨᱮ ᱵᱟᱝ ᱞᱟᱜᱟᱜᱼᱟ᱾ ᱢᱚᱱᱮ ᱦᱩᱭᱩᱜᱼᱟ ᱟᱨᱦᱚᱸ ᱥᱯᱤᱰ ᱯᱟᱝᱠᱷᱟ ᱪᱟᱹᱞᱩ ᱞᱮᱠᱷᱟᱱ ᱵᱷᱟᱜᱮ ᱦᱩᱭᱩᱜᱼᱟ᱾ ᱫᱚᱢᱮ ᱡᱳᱨ ᱩᱫᱽᱜᱟᱹᱨ ᱠᱟᱱᱟ᱾ ᱚᱠᱚᱭ ᱠᱚ ᱥᱮ ᱪᱮᱫᱠᱟ ᱩᱫᱽᱜᱟᱹᱨ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱤᱛᱚᱜ ᱫᱚ ᱛᱟᱨᱟᱥᱤᱧ ᱟᱠᱟᱱᱟ, ᱵᱷᱟᱜᱮ ᱜᱮ ᱵᱟᱭ ᱵᱩᱡᱷᱟᱹᱜ ᱠᱟᱱᱟ᱾ ᱠᱚᱭᱚᱜ ᱵᱟᱲᱟᱭ ᱫᱟᱞᱤᱧ ᱛᱟᱨᱟᱥᱤᱧ, ᱚᱱᱛᱮ ᱨᱮ ᱜᱤᱫᱽᱨᱟᱹ ᱠᱚ ᱠᱷᱮᱞ ᱠᱟᱱᱟ᱾ ᱠᱚᱭᱚᱜ ᱠᱟᱜ ᱠᱚᱣᱟᱞᱤᱧ, ᱱᱚᱣᱟ ᱫᱩᱣᱟᱹᱨ ᱠᱷᱚᱱ ᱜᱮᱠᱚ ᱫᱤᱥᱟᱹᱜᱼᱟ᱾ ᱚᱸᱰᱮ ᱥᱠᱩᱞ ᱢᱮᱱᱟᱜᱼᱟ ᱢᱤᱫᱴᱮᱱ, ᱚᱸᱰᱮ ᱫᱚᱢᱮ ᱠᱚ ᱠᱷᱮᱞᱟ, ᱜᱚᱴᱟ ᱟᱛᱳ ᱨᱮᱱ ᱜᱤᱫᱽᱨᱟᱹ ᱠᱚ ᱦᱤᱡᱩᱜᱼᱟ, ᱫᱚᱢᱮ ᱜᱮᱠᱚ ᱠᱷᱮᱞᱟ ᱛᱟᱨᱟᱥᱤᱧ᱾ ᱢᱟᱱᱮ ᱥᱠᱩᱞ ᱠᱚ ᱵᱟᱝ ᱛᱟᱦᱮᱸ ᱞᱮᱱᱠᱷᱟᱱ ᱥᱟᱨᱟᱫᱤᱱ ᱜᱮᱠᱚ ᱠᱷᱮᱞᱟ᱾ ᱜᱤᱫᱽᱨᱟᱹ ᱠᱟᱠᱮ ᱵᱚᱞᱮ, ᱩᱱᱠᱩ ᱫᱚ ᱥᱟᱨᱟᱫᱤᱱ ᱠᱷᱮᱞ ᱜᱮ᱾ ᱟᱨ ᱛᱮᱦᱮᱧᱟᱜ ᱨᱤᱢᱤᱞ ᱫᱚ ᱯᱚᱨᱤᱥᱠᱟᱨ ᱜᱮᱭᱟ, ᱨᱤᱢᱤᱞ ᱫᱚ ᱵᱟᱭ ᱨᱤᱢᱤᱞ ᱠᱟᱫᱟ, ᱯᱚᱨᱤᱥᱠᱟᱨ ᱜᱮᱛᱚ ᱧᱮᱞᱚᱜ ᱠᱟᱱᱟ᱾ ᱫᱤᱭᱮ ᱜᱟᱯᱟ ᱢᱮᱭᱟᱝ ᱥᱮᱫ ᱛᱮ ᱟᱨᱚ ᱡᱩᱫᱤ ᱫᱟᱜ ᱠᱷᱟᱱ᱾ ᱱᱤᱭᱟᱹ ᱫᱚ ᱛᱟᱨᱯᱚᱨᱮᱨ ᱫᱤᱱᱟᱜ ᱵᱷᱤᱰᱤᱭᱳ ᱠᱟᱱᱟ, ᱥᱮᱫᱤᱱ ᱫᱚ ᱵᱷᱤᱰᱤᱭᱳ ᱵᱟᱹᱧ ᱪᱟᱵᱟ ᱟᱠᱟᱫᱟ᱾ ᱱᱚᱜᱼᱚᱭ ᱥᱮᱛᱟᱜ ᱵᱮᱲᱟ ᱠᱟᱱᱟ, ᱥᱮᱛᱟᱜ ᱵᱮᱲᱟ ᱫᱚᱢᱮ ᱩᱫᱽᱜᱟᱹᱨ ᱵᱩᱡᱷᱟᱹᱜ ᱠᱟᱱᱟ, ᱥᱮᱛᱟᱜ ᱠᱷᱚᱱ ᱜᱮ ᱫᱚᱢᱮ ᱩᱫᱽᱜᱟᱹᱨ ᱠᱟᱱᱟ᱾ ᱩᱛᱩᱧ ᱤᱥᱤᱱ ᱠᱮᱫᱟ ᱟᱨ ᱱᱚᱜᱼᱚᱭ ᱫᱚᱢᱮ ᱩᱫᱽᱜᱟᱹᱨ ᱵᱩᱡᱷᱟᱹᱜ ᱠᱟᱱᱟ, ᱫᱚᱢᱮ ᱡᱳᱨ ᱩᱫᱽᱜᱟᱹᱨ ᱠᱟᱱᱟ᱾ ᱪᱮᱠᱟ ᱠᱟᱛᱮ ᱡᱮ ᱛᱟᱦᱮᱱᱟᱵᱚ, ᱯᱷᱟᱸᱠᱟ ᱨᱮᱦᱚᱸ ᱛᱟᱦᱮᱸ ᱵᱟᱝ ᱜᱟᱱᱚᱜ ᱠᱟᱱᱟ, ᱚᱲᱟᱜ ᱨᱮᱦᱚᱸ ᱛᱟᱦᱮᱸ ᱵᱟᱝ ᱜᱟᱱᱚᱜ ᱠᱟᱱᱟ, ᱫᱚᱢᱮ ᱩᱫᱽᱜᱟᱹᱨ ᱵᱩᱡᱷᱟᱹᱜ ᱠᱟᱱᱟ᱾ ᱟᱨ ᱱᱚᱸᱰᱮ ᱫᱚ ᱵᱟᱵᱟᱧ ᱜᱤᱛᱤᱡ ᱠᱟᱫᱮᱭᱟ, ᱱᱚᱸᱰᱮᱧ ᱤᱥᱤᱱᱮᱫ ᱛᱟᱦᱮᱸᱫ, ᱱᱚᱸᱰᱮᱧ ᱜᱤᱛᱤᱡ ᱠᱟᱫᱮᱭᱟ᱾ ᱟᱨ ᱚᱸᱰᱮ ᱧᱮᱞ ᱯᱮ ᱪᱤᱠᱟᱹ ᱠᱟᱛᱮ ᱡᱟᱹᱯᱤᱫ ᱫᱟᱭ, ᱤᱧᱟᱹᱜ ᱛᱤ ᱨᱮ ᱡᱟᱸᱜᱟᱭ ᱞᱟᱫᱮ ᱟᱠᱟᱫ ᱛᱮ ᱡᱟᱹᱯᱤᱫ ᱫᱟᱭ᱾ ᱚᱱᱛᱮ ᱠᱮᱫ ᱛᱤᱧᱟᱹᱧ ᱛᱤ, ᱟᱫᱚ ᱚᱸᱰᱮ ᱡᱟᱸᱜᱟᱭ ᱞᱟᱫᱮ ᱠᱮᱫ ᱛᱟᱭ ᱛᱮ ᱡᱟᱹᱯᱤᱫ ᱞᱟᱜᱟᱣ ᱠᱟᱱᱟ᱾ ᱱᱤᱛᱚᱜ ᱫᱚ ᱛᱤᱠᱤᱱ ᱠᱟᱱᱟ, ᱫᱟᱠᱟᱧ ᱪᱚᱸᱫᱟᱭ ᱞᱟᱹᱜᱤᱫ᱾ ᱫᱟᱠᱟ ᱪᱚᱸᱫᱟᱭ ᱞᱟᱹᱜᱤᱫ, ᱠᱤᱱᱛᱩ ᱫᱟᱠᱟ ᱫᱚ ᱵᱟᱹᱧ ᱤᱥᱤᱱ ᱫᱟᱲᱮ ᱠᱟᱣᱫᱟ᱾ ᱩᱛᱩᱧ ᱤᱥᱤᱱ ᱠᱟᱫᱟ, ᱫᱤᱭᱮ ᱵᱮᱨᱮᱫ ᱟᱠᱟᱱᱟ, ᱟᱫᱚ ᱫᱟᱠᱟ ᱵᱟᱹᱧ ᱤᱥᱤᱱ ᱫᱟᱲᱮᱭᱟᱫᱟ ᱫᱟᱠᱟ ᱫᱚ᱾ ᱤᱧ ᱢᱟ ᱜᱮ ᱦᱮᱡ ᱠᱟᱛᱮ ᱪᱚᱸᱫᱟ ᱠᱮᱫᱟ᱾ ᱚᱱᱠᱟ ᱜᱤᱫᱽᱨᱟᱹ ᱛᱟᱦᱮᱸ ᱞᱮᱠᱷᱟᱱ ᱫᱚ ᱡᱟᱞᱟ ᱜᱮ, ᱴᱷᱤᱠ ᱢᱚᱛᱚ ᱢᱟᱱᱮ ᱥᱚᱢᱚᱭ ᱨᱮᱫᱚ ᱠᱟᱹᱢᱤ ᱵᱟᱝ ᱦᱩᱭᱩᱜᱼᱟ᱾ ᱚᱸᱰᱮ ᱥᱚᱵᱽᱡᱤ ᱠᱚᱧ ᱜᱮᱫ ᱞᱟᱹᱜᱤᱫ ᱡᱚᱛᱚᱧ ᱨᱮᱰᱤ ᱠᱟᱫᱟ᱾ ᱠᱩᱞᱢᱤ ᱟᱲᱟᱜ, ᱠᱚᱸᱰᱷᱟ, ᱠᱩᱸᱫᱽᱨᱤ, ᱢᱟᱱᱮ ᱟᱞᱟᱫᱟ ᱟᱞᱟᱫᱟ ᱩᱛᱩᱭ ᱦᱩᱭᱩᱜᱼᱟ᱾ ᱢᱤᱫ ᱥᱟᱶᱛᱮ ᱯᱳᱭᱞᱳ ᱛᱮ ᱡᱷᱚᱛᱚᱧ ᱜᱮᱫᱟ, ᱛᱟᱨᱯᱚᱨᱮ ᱩᱛᱩᱭ ᱦᱩᱭᱩᱜᱼᱟ᱾ ᱫᱚᱢᱮ ᱥᱤᱛᱩᱝ ᱠᱟᱱᱟ, ᱯᱳᱭᱞᱳ ᱜᱮᱫ ᱨᱮᱰᱤᱭᱟᱹᱧ, ᱛᱟᱨᱯᱚᱨᱮ ᱩᱛᱩ᱾ ᱩᱱᱠᱩ ᱧᱮᱞ ᱠᱚᱯᱮ, ᱠᱩᱞᱢᱤ ᱟᱲᱟᱜ ᱞᱟᱛᱟᱨ ᱨᱮ ᱩᱱᱠᱩ ᱢᱩᱡ ᱠᱚ ᱛᱟᱦᱮᱸ ᱠᱟᱱᱟ᱾ ᱪᱤᱠᱟᱹ ᱪᱚᱠᱚ ᱢᱩᱡ ᱟᱠᱟᱱᱟ᱾ ᱩᱱᱠᱩ ᱫᱚ ᱨᱮᱭᱟᱲ ᱡᱟᱞᱟ ᱠᱚ ᱦᱮᱡ ᱟᱠᱟᱱᱟ᱾ ᱜᱮᱫ ᱦᱩᱭ ᱠᱟᱱ ᱛᱤᱧᱟᱹ ᱱᱚᱰᱮ ᱫᱚ᱾ ᱡᱷᱚᱛᱚ ᱠᱤᱪᱷᱩ ᱜᱮ ᱜᱮᱫ ᱠᱟᱹᱫᱟᱹᱧ᱾ ᱫᱤᱭᱮ ᱦᱟᱱᱟ ᱫᱷᱟᱨᱮ ᱪᱟᱞᱟᱣ ᱠᱟᱛᱮ ᱤᱥᱤᱱ ᱞᱮᱠᱷᱟᱱ ᱜᱮ᱾ ᱟᱨ ᱚᱱᱛᱮ ᱩᱛᱩ ᱪᱚᱸᱫᱟ ᱠᱟᱹᱫᱟᱹᱧ᱾ ᱟᱨ ᱦᱚᱭ ᱡᱚᱢᱤᱧ ᱦᱮᱡ ᱟᱠᱟᱱᱟ, ᱫᱚᱢᱮ ᱩᱫᱽᱜᱟᱹᱨ ᱠᱟᱹᱫᱤᱧᱟ, ᱫᱚᱢᱮ ᱡᱳᱨ ᱩᱫᱽᱜᱟᱹᱨ ᱠᱟᱱᱟ᱾ ᱟᱨ ᱱᱤᱛᱚᱜ ᱫᱚ ᱨᱟᱱᱱᱟ ᱚᱲᱟᱜ ᱨᱮᱫᱚ ᱡᱷᱚᱛᱚ ᱥᱤᱛᱩᱝ ᱱᱚᱛᱮ ᱜᱮ ᱵᱮᱲᱟᱭ ᱟᱹᱪᱩᱨ ᱠᱚᱜᱼᱟ, ᱮᱠᱫᱚᱢ ᱡᱷᱚᱛᱚ ᱥᱤᱛᱩᱝ ᱧᱟᱢᱚᱜᱼᱟ ᱨᱟᱱᱱᱟ ᱚᱲᱟᱜ ᱨᱮᱜᱮ, ᱫᱚᱢᱮ ᱡᱳᱨ᱾ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ ᱠᱟᱹᱛᱤᱧ ᱯᱮ, ᱥᱟᱵᱥᱠᱨᱟᱭᱤᱵ ᱠᱟᱹᱛᱤᱧ ᱯᱮ᱾ ᱟᱨ ᱡᱟᱦᱟᱸᱭ ᱪᱮᱱᱮᱞ ᱨᱮᱯᱮ ᱱᱟᱣᱟ ᱜᱮᱭᱟ, ᱩᱱᱠᱩ ᱦᱚᱸ ᱥᱟᱵᱥᱠᱨᱟᱭᱤᱵ ᱠᱟᱜ ᱯᱮ᱾ ᱡᱷᱚᱛᱚ ᱦᱚᱲ ᱜᱮ ᱥᱟᱯᱳᱨᱴᱤᱧ ᱯᱮ ᱤᱧ ᱦᱚᱸ᱾